सरकार को एक तरफा झुकाएंगे। तुम लोग झारखंड सरकार को झुकाओगे, हम लोग देखते रहेंगे। ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱥᱮᱵᱚᱱ ᱟᱸᱡᱚᱢ ᱫᱟᱲᱮᱭᱟᱜᱼᱟ ᱥᱮᱵᱚᱱ ᱧᱮᱞ ᱫᱟᱲᱮᱭᱟᱜᱼᱟ ᱡᱮ ᱯᱟᱹᱦᱤᱞ ᱠᱞᱤᱯ ᱨᱮ ᱢᱤᱫᱴᱟᱝ ᱪᱮᱰᱨᱟ ᱵᱚᱦᱚᱜ ᱵᱚᱱ ᱧᱮᱞ ᱠᱮᱫᱮᱭᱟ ᱥᱮ ᱰᱩᱯᱞᱤᱠᱮᱴ ᱥᱟᱱᱛᱟᱞ ᱵᱚᱱ ᱧᱮᱞ ᱠᱮᱫᱮᱭᱟ᱾ ᱱᱩᱭᱟᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱡᱷᱟᱲᱠᱷᱚᱸᱰ ᱥᱚᱨᱠᱟᱨ ᱠᱚ ᱡᱷᱩᱠᱟᱭᱮᱝᱜᱮ, ᱱᱚᱣᱟ ᱠᱟᱛᱷᱟᱭ ᱢᱮᱱ ᱦᱚᱪᱚᱭᱮᱫᱟ ᱡᱮ ᱵᱚᱞᱮ ᱩᱱᱠᱩ ᱥᱟᱱᱟᱢ ᱦᱚᱲ ᱛᱮ ᱱᱟᱦᱟᱜ ᱩᱱᱠᱩ ᱡᱟᱦᱟᱸ ᱛᱤᱱᱟᱹᱜ ᱜᱮ ᱞᱮᱠᱷᱟ ᱥᱩᱢᱩᱝ ᱦᱚᱲ ᱢᱮᱱᱟᱜ ᱠᱚᱣᱟ, ᱱᱩᱠᱩ ᱡᱚᱛᱚ ᱦᱚᱲ ᱢᱤᱞᱮᱛᱮ ᱟᱱᱫᱳᱞᱚᱱ ᱟᱠᱚ ᱟᱨ ᱥᱚᱨᱠᱟᱨ ᱠᱚ ᱡᱷᱩᱠᱟᱹᱣᱮᱭᱟ, ᱱᱚᱣᱟ ᱠᱟᱛᱷᱟ ᱠᱚ ᱢᱮᱱᱮᱫ ᱠᱟᱱᱟ᱾ ᱛᱚᱵᱮ ᱭᱟᱨ ᱜᱟᱛᱮ ᱠᱚ, ᱟᱹᱰᱤ ᱛᱮ ᱨᱟᱹᱥᱠᱟᱹᱣᱟᱱᱟᱜ ᱵᱷᱤᱰᱤᱭᱳ ᱠᱟᱱ ᱛᱟᱵᱚᱱᱟ ᱱᱚᱣᱟ ᱫᱚ᱾ ᱟᱹᱰᱤ ᱨᱟᱹᱥᱠᱟᱹ ᱯᱮ ᱟᱹᱭᱠᱟᱹᱣᱟ, ᱟᱹᱰᱤ ᱨᱟᱹᱥᱠᱟᱹ ᱯᱮ ᱵᱩᱡᱷᱟᱹᱣᱟ ᱟᱯᱮ ᱦᱚᱸ᱾ ᱠᱟᱨᱚᱱ ᱪᱮᱫᱟᱜ ᱥᱮ ᱱᱚᱝᱠᱟᱱᱟᱜ ᱥᱟᱸᱫᱮᱥ ᱜᱮ ᱤᱧ ᱞᱟᱹᱭ ᱥᱟᱰᱮ ᱯᱮᱭᱟ, ᱟᱸᱡᱚᱢ ᱦᱚᱪᱚ ᱯᱮᱭᱟ ᱡᱮ ᱵᱚᱞᱮ ᱟᱨᱤᱧ ᱫᱮᱠᱷᱟᱣ ᱯᱮᱭᱟ ᱡᱮ ᱵᱚᱞᱮ ᱛᱮᱦᱮᱧ ᱵᱚᱱ ᱵᱟᱲᱟᱭᱟ ᱡᱮ ᱚᱞ ᱪᱤᱠᱤ ᱛᱤᱱᱟᱹᱜ ᱜᱟᱱ ᱨᱟᱠᱟᱵ ᱟᱠᱟᱱᱟ ᱥᱮ ᱞᱟᱛᱟᱨ ᱥᱮᱫ ᱧᱩᱨᱩᱜ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱡ ᱯᱮ ᱵᱟᱲᱟᱭ ᱧᱟᱢ ᱫᱟᱲᱮᱭᱟᱜᱼᱟ᱾ ᱟᱨ ᱱᱩᱠᱩ ᱡᱟᱦᱟᱸᱭ ᱰᱩᱯᱞᱤᱠᱮᱴ ᱥᱟᱱᱛᱟᱞ ᱠᱚ ᱵᱤᱨᱳᱫᱮᱫ ᱠᱟᱱᱟ, ᱱᱩᱠᱩ ᱫᱚ ᱵᱤᱨᱳᱫ ᱛᱮᱜᱮ ᱠᱚ ᱛᱟᱦᱮᱱᱟ ᱱᱟᱦᱟᱜ᱾ ᱛᱚ ᱚᱱᱟᱛᱤᱧ ᱢᱮᱱᱫᱟ, ᱱᱚᱣᱟ ᱠᱟᱛᱷᱟ ᱪᱮᱫᱟᱜ ᱤᱧ ᱢᱮᱱᱫᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱡ ᱛᱮᱧ ᱵᱟᱲᱟᱭ ᱦᱚᱪᱚ ᱯᱮᱭᱟ ᱟᱨᱤᱧ ᱵᱩᱡᱷᱟᱹᱣ ᱧᱟᱢ ᱟᱯᱮ᱾ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱡᱽᱜᱩᱰᱩ ᱭᱩᱴᱩᱵ ᱪᱮᱱᱮᱞ, ᱟᱨ ᱱᱚᱣᱟ ᱵᱷᱩᱡᱽᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱧ ᱞᱟᱹᱭᱟᱫ ᱯᱮᱭᱟ, ᱡᱟᱦᱟᱸ ᱫᱚ ᱵᱤᱱᱳᱫ ᱪᱮᱰᱨᱟ, ᱡᱟᱦᱟᱸ ᱫᱚ ᱰᱩᱯᱞᱤᱠᱮᱴ ᱥᱟᱱᱛᱟᱞ ᱢᱮᱱᱛᱮ ᱵᱚᱱ ᱪᱤᱱᱦᱟᱹᱣ ᱠᱟᱫᱮᱭᱟ, ᱱᱟᱦᱟᱜ ᱩᱱᱤ ᱜᱮᱭ ᱢᱮᱱᱮᱫ ᱠᱟᱱᱟ ᱯᱩᱨᱟᱹ ᱡᱷᱟᱲᱠᱷᱚᱸᱰ ᱥᱚᱨᱠᱟᱨ ᱠᱚ ᱡᱷᱩᱠᱟᱭᱮᱝᱜᱮ᱾ ᱱᱟᱦᱟᱜ ᱛᱤᱱᱟᱹᱜ ᱜᱟᱱ ᱞᱮᱠᱷᱟ ᱥᱩᱢᱩᱝ ᱦᱚᱲ ᱢᱮᱱᱟᱜ ᱠᱚᱣᱟ, ᱱᱩᱠᱩ ᱞᱮᱠᱷᱟ ᱥᱩᱢᱩᱝ ᱦᱚᱲ ᱥᱟᱵ ᱟᱹᱜᱩ ᱠᱟᱛᱮ ᱥᱮ ᱵᱷᱟᱲᱟ ᱟᱹᱜᱩ ᱠᱟᱛᱮ ᱱᱟᱦᱟᱜ ᱟᱱᱫᱳᱞᱚᱱ ᱨᱮ ᱯᱷᱮᱰ ᱮᱫ ᱠᱚᱣᱟ᱾ ᱟᱨ ᱱᱚᱣᱟᱭ ᱢᱮᱱ ᱦᱚᱪᱚᱭᱮᱫᱟ ᱡᱮ ᱵᱚᱞᱮ ᱡᱷᱟᱲᱠᱷᱚᱸᱰ ᱥᱚᱨᱠᱟᱨ ᱠᱚ ᱡᱷᱩᱠᱟᱭᱮᱝᱜᱮ᱾ ᱛᱚ ᱚᱱᱟᱜᱤᱧ ᱢᱮᱱᱫᱟ ᱡᱮ ᱵᱚᱞᱮ ᱟᱯᱮ ᱡᱟᱦᱟᱸ ᱛᱤᱱᱟᱹᱜ ᱜᱮ ᱱᱚᱣᱟ ᱯᱮ ᱟᱱᱫᱳᱞᱚᱱᱮᱫ ᱠᱟᱱᱟ, ᱥᱟᱱᱟᱢ ᱟᱯᱮ ᱠᱚᱧ ᱢᱮᱛᱟ ᱯᱮ ᱠᱟᱱᱟ, ᱪᱚᱯᱚᱡᱟᱯᱮ ᱟᱞᱮᱭᱟᱜ ᱵᱩᱰᱷᱟᱹ ᱠᱟᱹᱴᱩ, ᱴᱷᱤᱠ ᱜᱮᱭᱟ? ᱛᱚ ᱪᱮᱫᱟᱜ ᱤᱧ ᱢᱮᱱᱫᱟ ᱱᱚᱣᱟ ᱠᱟᱛᱷᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱵᱩᱡᱷᱟᱹᱣ ᱫᱟᱲᱮᱭᱟᱜᱼᱟ᱾ ᱛᱚ ᱪᱚᱯᱚᱡᱟᱯᱮ ᱟᱯᱮ ᱟᱞᱮᱭᱟᱜ ᱵᱩᱰᱷᱟᱹ ᱠᱟᱹᱴᱩ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱱᱩᱠᱩ ᱡᱟᱦᱟᱸᱭ ᱚᱞᱪᱤᱠᱤ ᱵᱤᱨᱳᱫᱷᱤ ᱡᱟᱦᱟᱸ ᱛᱤᱱᱟᱹᱜ ᱜᱮᱵᱚᱱ ᱧᱮᱞᱮᱫ ᱠᱚᱣᱟ, ᱡᱮ 100% ᱡᱩᱫᱤ ᱠᱩᱲᱤ ᱜᱤᱫᱽᱨᱟᱹ ᱚᱸᱰᱮ ᱢᱮᱱᱟᱜ ᱠᱚᱣᱟ, 100% ᱠᱩᱲᱤ ᱜᱤᱫᱽᱨᱟᱹ ᱢᱚᱫᱽᱫᱷᱮ ᱨᱮ ᱱᱟᱦᱟᱜ 70% ᱠᱩᱲᱤ ᱜᱤᱫᱽᱨᱟᱹ ᱜᱮ ᱵᱷᱟᱲᱟ ᱠᱟᱛᱮ ᱠᱚ ᱟᱹᱜᱩ ᱠᱟᱜ ᱠᱚᱣᱟ᱾ ᱱᱟᱦᱟᱜ ᱱᱩᱠᱩ ᱫᱚ ᱦᱚᱲ ᱯᱤᱛᱩᱠ, ᱦᱚᱲ ᱯᱤᱪᱷᱮ ᱱᱟᱦᱟᱜ 500 ᱴᱟᱠᱟ ᱠᱟᱛᱮ ᱱᱟᱦᱟᱜ ᱠᱚ ᱮᱢᱟᱣ ᱠᱟᱜ ᱠᱚᱣᱟ᱾ ᱡᱟᱦᱟᱸ ᱞᱮᱠᱟᱧ ᱵᱟᱲᱟᱭ ᱧᱟᱢ ᱠᱟᱜᱼᱟ, ᱡᱮ ᱵᱚᱞᱮ 500 ᱴᱟᱠᱟ ᱠᱟᱛᱮ ᱠᱚ ᱮᱢᱟᱣ ᱠᱟᱜ ᱠᱚᱣᱟ᱾ ᱟᱨ ᱟᱯᱮ ᱯᱮ ᱵᱟᱲᱟᱭ ᱜᱮᱭᱟ ᱜᱟᱛᱮ ᱠᱚ, ᱡᱮ ᱵᱚᱞᱮ ᱟᱵᱚ ᱥᱟᱱᱛᱟᱞ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱟᱹᱰᱤ ᱛᱮ ᱨᱮᱸᱜᱮᱡ ᱜᱮᱭᱟ ᱠᱚ ᱥᱮ ᱠᱚ ᱱᱟᱪᱟᱨ ᱜᱮᱭᱟ᱾ 500 ᱴᱟᱠᱟ ᱫᱚ ᱟᱹᱰᱤ ᱛᱮ ᱞᱟᱹᱴᱩ ᱠᱟᱛᱷᱟ ᱠᱟᱱᱟ ᱟᱨ ᱟᱹᱰᱤ ᱛᱮ ᱢᱟᱨᱟᱝ ᱠᱟᱛᱷᱟ ᱠᱟᱱᱟ, 500 ᱴᱟᱠᱟ ᱧᱟᱢᱚᱜᱼᱟ᱾ ᱟᱨ ᱞᱟᱦᱟ ᱥᱮᱫ ᱪᱮᱫ ᱪᱤᱠᱟᱹᱜᱼᱟ, ᱚᱱᱟ ᱫᱚ ᱦᱟᱸᱜ ᱵᱟᱝᱵᱚᱱ ᱦᱩᱫᱤᱥᱚᱜ ᱠᱟᱱᱟ᱾ ᱡᱟᱦᱟᱸᱭ ᱠᱚ ᱦᱟᱛᱟᱣᱮᱫ ᱠᱟᱱ ᱱᱟᱦᱟᱜ ᱚᱱᱟ ᱯᱚᱭᱥᱟ ᱫᱚ ᱡᱟᱥᱴ ᱯᱚᱭᱥᱟ ᱠᱚ ᱦᱟᱛᱟᱣ ᱮᱫᱟ ᱟᱨ ᱟᱠᱚᱣᱟᱜ ᱠᱟᱹᱢᱤ ᱠᱚ ᱯᱩᱨᱚᱱᱮᱫ ᱠᱟᱱᱟ᱾ ᱛᱮ ᱞᱮᱠᱟᱛᱮ ᱱᱟᱦᱟᱜ ᱚᱱᱮ ᱥᱠᱩᱞ ᱨᱮ ᱟᱱᱫᱳᱞᱚᱱ ᱧᱩᱛᱩᱢ ᱛᱮ ᱟᱹᱜᱩᱭᱮᱫ ᱠᱚᱣᱟ ᱵᱤᱱᱳᱫ ᱪᱮᱰᱨᱟ, ᱰᱩᱯᱞᱤᱠᱮᱴ ᱥᱟᱱᱛᱟᱞ, ᱟᱨᱮ ᱢᱮᱱᱮᱫ ᱠᱟᱱᱟ ᱡᱮ ᱵᱚᱞᱮ ᱡᱷᱟᱲᱠᱷᱚᱸᱰ ᱥᱚᱨᱠᱟᱨ ᱠᱚ ᱡᱷᱩᱠᱟᱭᱮᱸᱜᱮ᱾ ᱛᱚ ᱚᱱᱟᱜᱤᱧ ᱢᱮᱛᱟᱭᱟ, ᱛᱩᱢ ᱞᱳᱜ ᱡᱷᱟᱲᱠᱷᱚᱸᱰ ᱥᱚᱨᱠᱟᱨ ᱠᱚ ᱡᱷᱩᱠᱟᱣᱜᱮ, ᱦᱟᱢ ᱞᱳᱜ ᱫᱮᱠᱷᱛᱮ ᱨᱟᱦᱮᱸᱜᱮ᱾ ᱥᱮ ᱪᱮᱫ ᱞᱮᱠᱟ ᱜᱟᱛᱮ ᱠᱚ? ᱡᱮ ᱵᱚᱞᱮ ᱩᱱᱠᱩ ᱫᱚ ᱡᱷᱟᱲᱠᱷᱚᱸᱰ ᱥᱚᱨᱠᱟᱨ ᱠᱚ ᱡᱷᱩᱠᱟᱹᱣ ᱮᱭᱟ ᱟᱨ ᱟᱵᱚ ᱫᱚᱵᱚᱱ ᱠᱚᱭᱚᱜ ᱠᱚᱣᱟ ᱩᱱᱠᱩᱣᱟᱜ ᱠᱟᱛᱷᱟ ᱫᱚ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱱᱩᱭ ᱵᱤᱱᱳᱫ ᱪᱮᱰᱨᱟ ᱡᱟᱦᱟᱸ ᱠᱟᱱᱟᱭ, ᱵᱤᱱᱳᱫ ᱪᱮᱰᱨᱟ ᱰᱩᱯᱞᱤᱠᱮᱴ ᱥᱟᱱᱛᱟᱞᱟᱜ ᱠᱟᱛᱷᱟ ᱜᱮ ᱠᱤᱪᱷᱩ ᱵᱚᱱ ᱟᱸᱡᱚᱢᱟ, ᱛᱟᱨ ᱱᱟᱦᱟᱜ ᱵᱚᱱ ᱠᱟᱛᱷᱟᱜ ᱠᱟᱱᱟ᱾ लेकिन अबे गूगल, ऑलचिकी का गूगल ट्रांसलेट तो हो रहा है। कुछ नहीं होता है, आप गूगल में ट्रांसलेट करके दिखाइए, अभी तुरंत दिखाइए। उसमें आप देखेंगे, उसमें कुछ भी शुद्ध शुद्ध नहीं लिखा जा सकता है, ट्रांसलेट नहीं होता है शुद्ध शुद्ध। ᱛᱚ ᱜᱟᱛᱮ ᱠᱚ, ᱯᱷᱟᱭᱱᱟᱞᱤ ᱡᱟᱦᱟᱸ ᱠᱞᱤᱯ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱩᱱᱤ ᱡᱟᱵ ᱜᱮ ᱢᱤᱫᱴᱟᱝ ᱟᱵᱚᱨᱮᱱ ᱵᱚᱭᱦᱟ ᱜᱮ ᱱᱟᱦᱟᱜ ᱮ ᱢᱮᱛᱟᱣ ᱫᱮᱭᱟ ᱡᱮ ᱚᱞᱪᱤᱠᱤ ᱞᱤᱯᱤ ᱨᱮᱱᱟᱜ ᱡᱟᱦᱟᱸ ᱥᱠᱨᱤᱯᱴ ᱠᱟᱱᱟ, ᱜᱩᱜᱩᱞ ᱨᱮ ᱴᱨᱟᱱᱥᱞᱮᱴ ᱦᱩᱭᱩᱜᱚᱜ ᱠᱟᱱᱟ, ᱩᱱ ᱡᱚᱠᱷᱟᱡ ᱜᱮ ᱱᱟᱦᱟᱜ ᱩᱱᱤ ᱡᱟᱦᱟᱸᱭ ᱵᱤᱱᱳᱫ ᱪᱮᱰᱨᱟ ᱰᱩᱯᱞᱤᱠᱮᱴ ᱥᱟᱱᱛᱟᱞ ᱱᱟᱦᱟᱜ ᱮ ᱨᱟᱸᱜᱟᱜ ᱠᱟᱱᱟ ᱟᱨ ᱮ ᱢᱮᱱᱫᱟ, "ᱫᱮᱠᱷᱟᱭᱮ, ᱫᱮᱠᱷᱟᱭᱮ, ᱫᱮᱠᱷᱟᱭᱮ᱾" ᱟᱫᱚ ᱚᱠᱟ ᱞᱮᱠᱟᱛᱮ ᱚᱸᱰᱮ ᱫᱚ ᱫᱮᱠᱷᱟᱣ ᱟᱢᱟ? ᱟᱢ ᱫᱮᱠᱷᱟᱣ ᱞᱮᱢᱮ ᱟᱞᱮ ᱡᱮ ᱥᱟᱹᱨᱤᱜᱮ ᱵᱟᱝ ᱴᱨᱟᱱᱥᱞᱮᱴᱚᱜ ᱠᱟᱱᱟ, ᱛᱚᱵᱮ ᱞᱮ ᱯᱟᱹᱛᱭᱟᱹᱜᱼᱟ ᱡᱮ ᱵᱟᱝ ᱴᱨᱟᱱᱥᱞᱮᱴᱚᱜ ᱠᱟᱱᱟ᱾ ᱢᱮᱱᱠᱷᱟᱱ ᱜᱟᱛᱮ ᱠᱚ, ᱤᱧ ᱵᱩᱡᱷᱟᱹᱣ ᱯᱮ ᱠᱟᱱᱟ ᱟᱨᱤᱧ ᱵᱟᱲᱟᱭ ᱦᱚᱪᱚ ᱯᱮᱭᱟ, ᱜᱩᱜᱩᱞ ᱛᱮ ᱴᱨᱟᱱᱥᱞᱮᱴ ᱥᱟᱱᱟᱢ ᱡᱟᱭᱜᱟ ᱨᱮᱜᱮ ᱪᱟᱞᱟᱜ ᱠᱟᱱᱟ, ᱥᱟᱱᱟᱢ ᱦᱚᱲ ᱴᱨᱟᱱᱥᱞᱮᱴ ᱠᱟᱛᱮ ᱠᱚ ᱚᱞᱮᱫ ᱠᱟᱱᱟ᱾ ᱱᱟᱦᱟᱜ ᱱᱩᱭ ᱫᱚ ᱢᱚᱡᱽ ᱛᱮᱫᱚ ᱵᱟᱭ ᱵᱟᱲᱟᱭᱟ᱾ ᱠᱟᱨᱚᱱ ᱪᱮᱫᱟᱜ ᱥᱮ ᱱᱩᱭ ᱫᱚ ᱟᱵᱚ ᱥᱟᱱᱛᱟᱞ ᱦᱚᱯᱚᱱ ᱜᱮᱭ ᱵᱟᱝ ᱠᱟᱱᱟ, ᱱᱩᱭ ᱫᱚ ᱠᱚᱱᱵᱷᱟᱨᱴᱮᱰ ᱥᱟᱱᱛᱟᱞ ᱠᱟᱱᱟᱭ᱾ ᱠᱟᱨᱚᱱ ᱪᱮᱫᱟᱜ ᱥᱮ ᱡᱟᱦᱟᱸ ᱚᱞᱪᱤᱠᱤ ᱥᱠᱨᱤᱯᱴ ᱠᱟᱱᱟ, ᱱᱟᱦᱟᱜ ᱵᱟᱭ ᱧᱮᱞ ᱴᱷᱤᱠ ᱠᱟᱜᱼᱟ ᱟᱨ ᱟᱱᱯᱟᱲ ᱜᱮᱭᱟ, ᱜᱟᱵᱟᱨ ᱜᱮᱭᱟᱭ ᱱᱩᱭ, ᱢᱟᱱᱮ ᱚᱥᱤᱠᱠᱷᱤᱛᱚ ᱜᱮᱭᱟᱭ ᱱᱩᱭ᱾ ᱡᱟᱦᱟᱸ ᱦᱟᱸᱰᱮ ᱪᱮᱛᱟᱱ ᱠᱷᱚᱱ ᱠᱚ ᱪᱮᱫ ᱟᱭ ᱠᱟᱱᱟ, ᱚᱱᱟᱜᱮ ᱱᱟᱦᱟᱜ ᱱᱚᱰᱮ ᱞᱟᱹᱭᱮᱫ ᱠᱟᱱᱟ, ᱡᱟᱦᱟᱱᱟᱜ ᱫᱚ ᱵᱟᱝ ᱠᱟᱱᱟ᱾ ᱴᱷᱤᱠ ᱜᱮᱭᱟ, ᱛᱚ ᱱᱩᱭ ᱫᱚ ᱱᱚᱝᱠᱟᱱᱤᱡ ᱢᱤᱫᱴᱟᱝ ᱰᱩᱯᱞᱤᱠᱮᱴ ᱥᱟᱱᱛᱟᱞ ᱠᱟᱱᱟᱭ, ᱱᱚᱝᱠᱟᱱᱤᱡ ᱢᱤᱫᱴᱟᱝ ᱰᱩᱯᱞᱤᱠᱮᱴ ᱥᱟᱱᱛᱟᱞ ᱠᱟᱱᱟᱭ ᱡᱮ ᱵᱚᱞᱮ ᱟᱡ ᱨᱮᱱ ᱡᱟᱱᱟᱢ ᱜᱚᱜᱚ ᱪᱮᱛᱟᱱ ᱨᱮᱦᱚᱸ ᱥᱚᱛᱨᱩᱛᱟᱭ ᱠᱟᱹᱢᱤᱭᱟ ᱟᱨ ᱟᱡ ᱨᱮᱱ ᱡᱟᱱᱟᱢ ᱜᱚᱜᱚ ᱦᱚᱸ ᱵᱟᱭ ᱪᱤᱱᱦᱟᱹᱣ ᱮᱭᱟ, ᱱᱚᱝᱠᱟᱱᱤᱡ ᱰᱩᱯᱞᱤᱠᱮᱴ ᱥᱟᱱᱛᱟᱞ ᱠᱟᱱᱟᱭ᱾ ᱠᱟᱨᱚᱱ ᱪᱮᱫᱟᱜ ᱥᱮ ᱟᱯᱮ ᱯᱮ ᱧᱮᱞᱮᱫ ᱠᱟᱱ ᱜᱮᱭᱟ ᱡᱮ ᱚᱞᱪᱤᱠᱤ ᱞᱤᱯᱤ ᱟᱵᱚ ᱨᱮᱱ ᱜᱚᱜᱚ ᱥᱚᱢᱟᱱ, ᱜᱚᱜᱚ ᱥᱚᱢᱟᱱ ᱩᱱᱤᱭᱟᱜ ᱚᱫᱷᱤᱠᱟᱨ ᱢᱮᱱᱟᱜᱼᱟ, ᱥᱮ ᱟᱵᱚ ᱴᱷᱮᱱ ᱩᱱᱤ ᱜᱚᱜᱚ ᱥᱚᱢᱟᱱ ᱵᱚᱱ ᱢᱟᱱᱟᱣ ᱤᱫᱤ ᱠᱟᱱᱟ ᱚᱞᱪᱤᱠᱤ ᱞᱤᱯᱤ ᱥᱮ ᱥᱠᱨᱤᱯᱴ᱾ ᱟᱨ ᱱᱩᱭ ᱡᱟᱦᱟᱸ ᱟᱵᱚ ᱥᱚᱢᱟᱡᱽ ᱨᱮ ᱛᱟᱦᱮᱱ ᱠᱟᱱᱟ, ᱟᱵᱚ ᱥᱚᱢᱟᱡᱽ ᱨᱮ ᱛᱟᱦᱮᱸ ᱠᱟᱛᱮ ᱜᱮ ᱚᱞᱪᱤᱠᱤ ᱞᱤᱯᱤ ᱱᱟᱦᱟᱜ, ᱚᱞᱪᱤᱠᱤ ᱥᱠᱨᱤᱯᱴ ᱱᱟᱦᱟᱜ ᱵᱟᱝ ᱮ ᱪᱤᱱᱦᱟᱹᱣᱮᱫ ᱠᱟᱱᱟ᱾ ᱢᱮᱱᱠᱷᱟᱱ ᱜᱟᱛᱮ ᱠᱚ, ᱱᱩᱭ ᱯᱷᱮᱨ ᱥᱟᱱᱛᱟᱞ ᱛᱮᱜᱮ ᱨᱚᱲᱚᱜ ᱠᱟᱱᱟ᱾ ᱥᱟᱱᱛᱟᱞ ᱛᱮ ᱨᱚᱲ ᱵᱟᱹᱜᱤ ᱢᱮ, ᱥᱟᱱᱛᱟᱞ ᱛᱮ ᱠᱟᱛᱷᱟ ᱵᱟᱹᱜᱤ ᱢᱮ, ᱟᱨ ᱥᱟᱱᱛᱟᱞᱤ ᱛᱮ ᱡᱟᱦᱟᱸ ᱫᱮᱵᱽᱱᱟᱜᱚᱨᱤ ᱛᱮᱢ ᱚᱞ ᱞᱮᱫᱟ, ᱚᱱᱟ ᱦᱚᱸ ᱵᱟᱹᱜᱤ ᱢᱮ᱾ ᱠᱟᱨᱚᱱ ᱪᱮᱫᱟᱜ ᱥᱮ ᱱᱚᱣᱟ ᱫᱚ ᱟᱢᱟᱜ ᱫᱚ ᱵᱟᱝ ᱠᱟᱱᱟ᱾ ᱟᱨ ᱡᱟᱦᱟᱸ ᱵᱤᱨ ᱥᱤᱫᱩ ᱠᱟᱹᱱᱦᱩ, ᱪᱟᱸᱫᱽ ᱵᱷᱟᱭᱨᱳ, ᱱᱩᱠᱩ ᱠᱚ ᱟᱯᱮ ᱯᱳᱥᱴᱟᱨ ᱛᱷᱟᱢᱵᱱᱮᱞ ᱵᱮᱱᱟᱣ ᱠᱟᱛᱮ ᱟᱯᱮ ᱯᱮ ᱟᱥᱮᱱᱮᱫ ᱠᱚᱣᱟ, ᱱᱚᱣᱟ ᱠᱤ ᱵᱷᱟᱞᱮ ᱯᱮ ᱠᱟᱹᱢᱤᱭᱮᱫᱟ? ᱟᱯᱮ ᱫᱚ ᱯᱟᱯᱤᱥᱴᱚ ᱢᱟᱹᱱᱢᱤ ᱠᱟᱱᱟ ᱯᱮ᱾ ᱠᱟᱨᱚᱱ ᱪᱮᱫᱟᱜ ᱥᱮ ᱟᱯᱮ ᱫᱚ ᱱᱚᱣᱟ ᱫᱚ ᱵᱟᱝ ᱥᱟᱡᱟᱜ ᱠᱟᱱ ᱛᱟᱯᱮᱭᱟ᱾ ᱩᱱᱠᱩ ᱡᱟᱦᱟᱸᱭ ᱯᱮ ᱟᱥᱮᱱ ᱵᱟᱲᱟᱭᱮᱫ ᱠᱚᱣᱟ, ᱩᱱᱠᱩ ᱥᱟᱢᱟᱝ ᱠᱟᱛᱮ ᱟᱯᱮ ᱚᱫᱷᱤᱠᱟᱨ ᱦᱟᱠ ᱯᱮ ᱡᱟᱛᱟᱣᱮᱫ ᱠᱟᱱᱟ, ᱱᱩᱠᱩ ᱫᱚ ᱥᱟᱱᱟᱢ ᱵᱚᱸᱜᱟ ᱵᱩᱨᱩ ᱟᱞᱮ ᱨᱮᱱ ᱠᱟᱱᱟ ᱠᱚ᱾ ᱱᱩᱠᱩ ᱡᱚᱴᱮᱫ ᱫᱚ ᱟᱯᱮᱭᱟᱜ ᱠᱳᱱᱳ ᱯᱟᱨᱢᱤᱥᱚᱱ ᱵᱟᱹᱱᱩᱜᱼᱟ᱾ ᱠᱟᱨᱚᱱ ᱪᱮᱫᱟᱜ ᱥᱮ ᱟᱯᱮ ᱥᱟᱱᱛᱟᱞ ᱥᱚᱢᱟᱡᱽ ᱨᱮᱱᱟᱜ ᱵᱟᱝ ᱯᱮ ᱢᱟᱱᱟᱣ ᱮᱫᱟ, ᱵᱟᱝ ᱯᱮ ᱢᱟᱱᱟᱣ ᱵᱟᱛᱟᱣ ᱮᱫᱟ᱾ ᱪᱮᱠᱟ ᱞᱮᱠᱟᱛᱮ ᱟᱯᱮ ᱫᱚ ᱟᱞᱮ ᱞᱮ ᱢᱟᱱᱟ ᱯᱮᱭᱟ᱾ ᱪᱮᱠᱟ ᱞᱮᱠᱟᱛᱮ ᱟᱯᱮ ᱱᱚᱣᱟ ᱡᱟᱦᱟᱱ ᱠᱟᱛᱷᱟ ᱟᱯᱮ ᱟᱞᱮ ᱥᱤᱠᱟᱹᱨ ᱛᱟᱯᱮᱭᱟ ᱥᱮ ᱡᱟᱦᱟᱱ ᱫᱟᱹᱵᱤ ᱯᱮ ᱫᱚᱦᱚᱭᱮᱫᱟ, ᱥᱚᱨᱠᱟᱨ ᱦᱚᱸ ᱪᱮᱠᱟᱛᱮ ᱵᱟᱛᱟᱣ ᱛᱟᱯᱮᱭᱟ? ᱠᱟᱨᱚᱱ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱠᱤᱪᱷᱩ ᱫᱤᱱ ᱢᱟᱲᱟᱝ ᱨᱮᱜᱮ ᱠᱷᱩᱵ ᱡᱳᱨ ᱛᱳᱨ ᱢᱤᱫᱴᱟᱝ ᱨᱮᱞᱤ ᱪᱟᱞᱟᱣ ᱞᱮᱱᱟ, ᱢᱚᱛᱞᱚᱵ ᱢᱤᱫᱴᱟᱝ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱞᱮᱱᱟ, ᱤᱧᱟᱹᱜ ᱪᱮᱱᱮᱞ ᱨᱮᱯᱮ ᱧᱮᱞ ᱪᱩᱠᱟᱹᱣ ᱞᱮᱫᱟ᱾ ᱟᱨ ᱱᱚᱝᱠᱟ ᱵᱷᱟᱭᱨᱟᱞ ᱞᱮᱱᱟ ᱡᱮ ᱵᱚᱞᱮ ᱚᱞᱪᱤᱠᱤ ᱞᱤᱯᱤ ᱫᱚ ᱵᱟᱝᱞᱮ ᱦᱩᱭ ᱦᱚᱪᱚᱣᱟᱜ ᱠᱟᱱᱟ, ᱵᱟᱞᱮ ᱦᱩᱭ ᱦᱚᱪᱚᱣᱟᱜᱼᱟ, ᱦᱤᱡᱩᱜ ᱠᱟᱞ ᱨᱮᱦᱚᱸ ᱵᱟᱞᱮ ᱦᱩᱭ ᱦᱚᱪᱚᱣᱟᱜᱼᱟ, ᱱᱚᱣᱟ ᱠᱟᱛᱷᱟ ᱠᱚ ᱢᱮᱱ ᱞᱮᱫᱟ᱾ ᱛᱮ ᱞᱮᱠᱟᱛᱮ ᱱᱟᱦᱟᱜ ᱩᱱᱠᱩ ᱡᱟᱦᱟᱸ ᱰᱩᱯᱞᱤᱠᱮᱴ ᱥᱟᱱᱛᱟᱞ ᱢᱮᱱᱟᱜ ᱠᱚᱣᱟ, ᱩᱱᱠᱩ ᱰᱩᱯᱞᱤᱠᱮᱴ ᱥᱟᱱᱛᱟᱞ ᱱᱟᱦᱟᱜ ᱫᱩᱢᱠᱟᱹ ᱨᱮ ᱨᱮᱞᱣᱮ ᱴᱤᱥᱚᱱ ᱢᱟᱥᱴᱟᱨ ᱡᱟᱦᱟᱸᱭ ᱠᱟᱱᱟᱭ ᱟᱥᱚᱞᱤ, ᱩᱱᱤ ᱴᱷᱮᱱ ᱠᱚ ᱪᱟᱞᱟᱣ ᱮᱱᱟ ᱟᱨ ᱠᱟᱜᱚᱡᱽ ᱯᱚᱛᱨᱚ ᱠᱚ ᱡᱚᱢᱟ ᱠᱮᱫᱟ᱾ ᱢᱮᱱᱠᱷᱟᱱ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱟᱱᱛᱟᱲᱤ ᱠᱷᱮᱨᱣᱟᱲ ᱵᱚᱭᱦᱟ ᱠᱚ ᱢᱮᱱᱟᱜ ᱠᱚᱣᱟ, ᱱᱩᱠᱩ ᱦᱚᱸ ᱵᱟᱝᱠᱚ ᱠᱚᱢᱟᱣ ᱛᱟᱵᱚᱱᱟ, ᱥᱮ ᱟᱵᱚᱨᱮᱱ ᱵᱚᱭᱦᱟ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱦᱚᱸ ᱵᱟᱠᱚ ᱠᱚᱢᱟᱣᱟ᱾ ᱡᱮ ᱩᱱᱠᱩ ᱦᱚᱸ ᱮᱯᱞᱤᱠᱮᱥᱚᱱ ᱠᱚ ᱮᱢ ᱠᱮᱫᱟ, ᱡᱮ ᱯᱷᱚᱨᱚᱢ ᱠᱚ ᱡᱚᱢᱟ ᱠᱮᱫᱟ, ᱱᱚᱝᱠᱟ ᱱᱚᱝᱠᱟ ᱵᱮᱯᱟᱨ ᱫᱚᱨᱠᱷᱟᱥᱛᱚ ᱡᱚᱢᱟ ᱠᱟᱛᱮ ᱱᱟᱦᱟᱜ ᱫᱟᱹᱵᱤ ᱠᱚ ᱫᱚᱦᱚᱭᱮᱫ ᱠᱟᱱᱟ ᱡᱮ ᱵᱚᱞᱮ ᱫᱮᱵᱽᱱᱟᱜᱽᱨᱤ ᱟᱨ ᱨᱳᱢᱟᱱ ᱞᱤᱯᱤ ᱛᱮ ᱡᱮᱭᱥᱮ ᱜᱮ ᱚᱱᱟ ᱵᱳᱨᱰ ᱨᱮ, ᱫᱩᱢᱠᱟ ᱥᱴᱮᱥᱚᱱ ᱵᱳᱨᱰ ᱨᱮ ᱡᱟᱦᱟᱸ ᱞᱮᱠᱟ ᱚᱞ ᱢᱮᱱᱟᱜᱼᱟ, ᱱᱚᱝᱠᱟ ᱜᱮ ᱟᱞᱮᱭᱟᱜ ᱡᱟᱦᱟᱸ ᱚᱞᱪᱤᱠᱤ ᱞᱤᱯᱤ ᱠᱟᱱᱟ, ᱱᱟᱦᱟᱜ ᱚᱞᱪᱤᱠᱤ ᱞᱤᱯᱤ ᱛᱮᱦᱚᱸ ᱵᱟᱹᱭᱥᱟᱹᱜ ᱡᱟᱹᱨᱩᱲ ᱠᱟᱱᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱟᱵᱚᱣᱟᱜ ᱢᱟᱝ ᱛᱟᱦᱮᱸ ᱠᱟᱱᱟ ᱥᱴᱮᱥᱚᱱ ᱨᱮᱱᱟᱜ, ᱚᱱᱟ ᱫᱚ ᱯᱩᱨᱟᱹᱣ ᱪᱩᱠᱟᱹᱣ ᱮᱱᱟ᱾ ᱡᱟᱦᱟᱸ ᱫᱚ ᱱᱚᱣᱟ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱱᱚᱜᱼᱚᱭ ᱫᱩᱢᱠᱟᱹ ᱥᱴᱮᱥᱚᱱ ᱨᱮᱱᱟᱜ ᱥᱴᱮᱥᱚᱱ ᱵᱳᱨᱰ ᱠᱟᱱᱟ ᱱᱚᱣᱟ ᱫᱚ ᱱᱟᱦᱟᱜ᱾ ᱟᱨ ᱱᱚᱣᱟ ᱥᱟᱱ ᱱᱟᱠᱷᱟ ᱨᱮᱦᱚᱸ ᱯᱮ ᱧᱮᱞ ᱫᱟᱲᱮᱭᱟᱜ ᱠᱟᱱᱟ ᱫᱩᱢᱠᱟᱹ ᱥᱴᱮᱥᱚᱱ ᱨᱮᱱᱟᱜ, ᱱᱚᱣᱟ ᱥᱴᱮᱥᱚᱱ ᱨᱮᱱᱟᱜ ᱵᱳᱨᱰ ᱠᱟᱱᱟ ᱱᱚᱣᱟ ᱫᱚ, ᱡᱮ ᱪᱮᱛᱟᱱ ᱨᱮᱯᱮ ᱧᱮᱞ ᱫᱟᱲᱮᱭᱟᱜ ᱠᱟᱱ ᱜᱮᱭᱟ, ᱪᱮᱛᱟᱱ ᱞᱟᱛᱟᱨ ᱫᱮᱵᱽᱱᱟᱜᱽᱨᱤ ᱨᱳᱢᱟᱱ ᱛᱮ ᱚᱞ ᱢᱮᱱᱟᱜᱼᱟ, ᱞᱟᱛᱟᱨ ᱨᱮ ᱚᱞᱪᱤᱠᱤ ᱛᱮ ᱚᱞ ᱢᱮᱱᱟᱜᱼᱟ᱾ ᱛᱚ ᱱᱚᱰᱮ ᱦᱚᱸ ᱵᱟᱝᱠᱚ ᱫᱟᱲᱮ ᱞᱮᱱᱟ, ᱩᱱᱠᱩ ᱫᱚ ᱵᱷᱩᱜ ᱛᱮᱜᱮ ᱠᱚ ᱛᱟᱦᱮᱸᱭᱮᱱᱟ ᱥᱮᱛᱟ ᱞᱮᱠᱟ, ᱟᱨ ᱟᱵᱚᱣᱟᱜ ᱠᱟᱹᱢᱤ ᱫᱚ ᱦᱩᱭ ᱤᱫᱤᱭᱮᱱᱟ, ᱦᱮᱸ ᱥᱮ ᱵᱟᱝ? ᱛᱚ ᱪᱚᱞᱚ ᱮᱱᱠᱷᱟᱱ ᱜᱟᱛᱮ ᱠᱚ, ᱞᱟᱦᱟ ᱥᱮᱫ ᱵᱚᱱ ᱧᱮᱞ ᱞᱮᱛᱟ ᱠᱚᱜᱮ ᱪᱮᱫ ᱠᱚ ᱢᱮᱱ᱾ एकदम अशुद्ध है। एक बहुत बड़ा सवाल है, जैसे कि बहुत कोई बोल रहा है कि जो भी ऑल चिकी का विरोध कर रहे हैं, वो लोग क्रिश्चियन है। इस विषय में आप क्या कहना चाहेंगे? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱤᱱᱳᱫ ᱪᱮᱰᱨᱟ ᱰᱩᱯᱞᱤᱠᱮᱴ ᱥᱟᱱᱛᱟᱞᱟᱜ ᱠᱟᱛᱷᱟ ᱵᱚᱱ ᱟᱸᱡᱚᱢ ᱠᱮᱫᱟ, ᱛᱚ ᱟᱨᱦᱚᱸ ᱥᱟᱭᱤᱰ ᱠᱷᱚᱱ ᱱᱟᱦᱟᱜ ᱟᱵᱚᱨᱮᱱ ᱢᱤᱫᱴᱟᱝ ᱨᱤᱯᱳᱨᱴᱟᱨ ᱵᱚᱭᱦᱟ ᱠᱟᱱᱟᱭ ᱱᱟᱦᱟᱜ, ᱩᱱᱤ ᱢᱮᱱᱮᱫ ᱠᱟᱱᱟ ᱡᱮ ᱵᱚᱞᱮ ᱡᱟᱦᱟᱸ ᱛᱤᱱᱟᱹᱜ ᱜᱮ ᱩᱱᱠᱩ ᱵᱤᱨᱳᱫᱮᱫ ᱠᱟᱱᱟ ᱠᱚ, ᱱᱩᱠᱩ ᱫᱚ ᱥᱟᱱᱟᱢ ᱰᱩᱯᱞᱤᱠᱮᱴ ᱥᱟᱱᱛᱟᱞ ᱠᱟᱱᱟ ᱠᱚ ᱥᱮ ᱚᱠᱚᱭ ᱠᱟᱱᱟ ᱠᱚ, ᱱᱚᱣᱟ ᱠᱟᱛᱷᱟ ᱱᱟᱦᱟᱜ ᱠᱩᱞᱤᱭᱮᱫᱮ ᱠᱟᱱᱟ᱾ ᱛᱚ ᱩᱱᱤ ᱟᱹᱰᱤ ᱨᱟᱭᱤᱴ ᱠᱟᱛᱷᱟᱭ ᱢᱮᱱ ᱠᱟᱜᱼᱟ, ᱡᱮ ᱡᱟᱦᱟᱸᱭ ᱨᱤᱯᱳᱨᱴᱟᱨ ᱚᱸᱰᱮ ᱢᱮᱱᱮᱫ ᱠᱟᱱᱟ ᱡᱮ ᱡᱟᱦᱟᱸ ᱛᱤᱱᱟᱹᱜ ᱦᱚᱲ ᱠᱚ ᱵᱤᱨᱳᱫᱮᱫ ᱠᱟᱱᱟ, ᱡᱟᱦᱟᱸ ᱛᱤᱱᱟᱹᱜ ᱦᱚᱲ ᱱᱚᱣᱟ ᱵᱤᱨᱩᱫᱽ ᱨᱮᱠᱚ ᱛᱤᱸᱜᱩ ᱠᱟᱱᱟ, ᱥᱟᱱᱟᱢ ᱱᱟᱦᱟᱜ ᱰᱩᱯᱞᱤᱠᱮᱴ ᱥᱟᱱᱛᱟᱞ ᱠᱟᱱᱟ ᱠᱚ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ ᱟᱨ ᱠᱷᱟᱹᱴᱤ ᱠᱟᱛᱷᱟ ᱠᱟᱱᱟ, ᱴᱷᱤᱠ ᱜᱮᱭᱟ᱾ ᱛᱚ ᱤᱧ ᱫᱚ ᱱᱚᱣᱟ ᱜᱤᱧ ᱢᱮᱱᱟ ᱡᱮ ᱵᱚᱞᱮ ᱡᱟᱦᱟᱸ ᱛᱤᱱᱟᱹᱜ ᱜᱮ ᱟᱯᱮ ᱰᱩᱯᱞᱤᱠᱮᱴ ᱥᱟᱱᱛᱟᱞ ᱢᱮᱱᱟᱜ ᱯᱮᱭᱟ, ᱤᱧ ᱱᱚᱣᱟ ᱞᱟᱹᱭ ᱟᱯᱮ ᱠᱟᱹᱱᱟᱹᱧ ᱥᱮ ᱪᱮᱛᱚᱱᱟᱧ ᱮᱢᱟ ᱯᱮ ᱠᱟᱱᱟ ᱡᱮ ᱵᱚᱞᱮ ᱱᱚᱣᱟ ᱡᱟᱦᱟᱸ ᱚᱞᱪᱤᱠᱤ ᱞᱤᱯᱤ ᱠᱟᱱᱟ, ᱱᱚᱣᱟ ᱫᱚ ᱵᱟᱝ ᱯᱮ ᱴᱟᱨᱦᱟᱣ ᱫᱟᱲᱮᱭᱟᱜᱼᱟ, ᱵᱟᱝ ᱯᱮ ᱥᱟᱢᱵᱲᱟᱣ ᱫᱟᱲᱮᱭᱟᱜᱼᱟ᱾ ᱠᱟᱨᱚᱱ ᱱᱚᱣᱟ ᱫᱚ ᱪᱮᱛᱟᱱ ᱥᱮᱫ ᱨᱟᱠᱟᱵᱚᱜ ᱛᱮᱜᱮ ᱢᱮᱱᱟᱜᱼᱟ ᱟᱨ ᱨᱟᱠᱟᱵᱚᱜ ᱛᱮᱜᱮ ᱛᱟᱦᱮᱱᱟ᱾ ᱠᱟᱨᱚᱱ ᱪᱮᱫᱟᱜ ᱥᱮ ᱟᱯᱮ ᱯᱮ ᱧᱮᱞ ᱠᱮᱫ ᱜᱮᱭᱟ, ᱫᱩᱢᱠᱟᱹ ᱨᱮ ᱞᱟᱜᱟᱣ ᱵᱟᱝ ᱛᱟᱦᱮᱸ ᱠᱟᱱᱟ, ᱡᱮ ᱚᱞᱪᱤᱠᱤ ᱥᱠᱨᱤᱯᱴ ᱛᱮ ᱥᱮ ᱚᱞᱪᱤᱠᱤ ᱞᱤᱯᱤ ᱛᱮ ᱞᱟᱜᱟᱣ ᱠᱚᱨᱟ ᱵᱟᱝ ᱛᱟᱦᱮᱸ ᱠᱟᱱᱟ ᱥᱠᱨᱤᱯᱴ, ᱟᱨ ᱚᱞ ᱠᱚᱨᱟ ᱵᱟᱝ ᱛᱟᱦᱮᱸ ᱠᱟᱱᱟ, ᱱᱟᱦᱟᱜ ᱚᱱᱟ ᱯᱷᱟᱭᱱᱟᱞᱤ ᱞᱟᱜᱟᱣ ᱮᱱᱟ, ᱡᱟᱦᱟᱸ ᱫᱚ ᱵᱟᱱᱟᱨ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ, ᱞᱟᱜᱟᱣ ᱪᱩᱠᱟᱹᱣ ᱮᱱᱟ᱾ ᱚᱱᱟᱛᱤᱧ ᱢᱮᱱᱫᱟ, ᱡᱟᱦᱟᱸ ᱥᱠᱩᱞ ᱠᱚᱞᱮᱡᱽ ᱠᱚᱨᱮ ᱦᱚᱸ ᱵᱟᱝ ᱯᱮ ᱴᱟᱨᱦᱟᱣ ᱫᱟᱲᱮᱭᱟᱜᱼᱟ, ᱟᱨ ᱚᱸᱰᱮ ᱚᱱᱟ ᱜᱚᱴᱟ ᱡᱟᱭᱜᱟ ᱨᱮᱜᱮ ᱟᱞᱮ ᱫᱚᱞᱮ ᱞᱟᱹᱜᱩ ᱫᱟᱲᱮᱭᱟᱜᱼᱟ, ᱟᱨ ᱞᱟᱹᱜᱩ ᱛᱮᱜᱮ ᱛᱟᱦᱮᱱᱟ ᱱᱟᱦᱟᱜ ᱱᱤᱛᱚᱝ ᱫᱚ᱾ ᱡᱟᱦᱟᱸ ᱛᱤᱱᱟᱹᱜ ᱟᱱᱫᱳᱞᱚᱱ ᱯᱮ, ᱡᱟᱦᱟᱸ ᱛᱤᱱᱟᱹᱜ ᱡᱟᱦᱟᱸ ᱞᱮᱠᱟ ᱯᱮ, ᱠᱟᱨᱚᱱ ᱟᱯᱮ ᱫᱚ ᱵᱚᱭᱦᱟ ᱦᱚᱭᱮ ᱵᱚᱭᱦᱟ ᱪᱮᱛᱟᱱ ᱨᱮ ᱟᱠᱨᱳᱥ ᱟᱠᱨᱚᱢᱚᱱ ᱯᱮ ᱞᱟᱜᱟᱣ ᱮᱫᱟ᱾ ᱠᱟᱨᱚᱱ ᱪᱮᱫᱟᱜ ᱥᱮ ᱟᱞᱮᱭᱟᱜ ᱥᱚᱢᱟᱡᱽ ᱨᱮ ᱛᱟᱦᱮᱸ ᱠᱟᱛᱮ ᱟᱞᱮᱭᱟᱜ ᱡᱟᱹᱛᱤ ᱫᱷᱚᱨᱚᱢ, ᱟᱞᱮᱨᱮᱱ ᱵᱚᱸᱜᱟ ᱵᱩᱨᱩ ᱡᱟᱦᱟᱸᱭ ᱢᱮᱱᱟᱜ ᱠᱚᱣᱟ, ᱱᱩᱠᱩ ᱦᱟᱢᱮᱴ ᱠᱟᱛᱮ ᱱᱟᱦᱟᱜ ᱟᱨᱦᱚᱸ ᱟᱞᱮ ᱪᱮᱛᱟᱱ ᱛᱮᱜᱮ ᱥᱩᱛᱨᱩᱛᱟ ᱯᱮ ᱠᱟᱹᱢᱤᱭᱮᱫ ᱠᱟᱱᱟ᱾ ᱛᱚ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾